ᱤᱧᱤᱧ ᱵᱟᱲᱟᱭᱟ᱾ ᱤᱧᱤᱧ ᱵᱟᱲᱟᱭᱟ ᱵᱷᱚᱜᱽᱱᱟᱰᱤ ᱜᱩᱸᱰᱩᱨᱤᱭᱟᱹ ᱵᱤᱨ ᱵᱟᱱᱴᱟ ᱢᱟᱭᱟᱢ ᱛᱮ ᱚᱠᱟ ᱜᱟᱰᱟᱢ ᱛᱮᱭᱟᱨ ᱞᱮᱫ, ᱚᱠᱟ ᱱᱟᱹᱭ ᱨᱮᱢ ᱵᱚᱦᱮᱞ ᱞᱮᱫ ᱤᱧ ᱵᱤᱨᱟᱹᱫᱟᱜ ᱡᱟᱝ ᱵᱟᱦᱟ᱾ ᱤᱧᱤᱧ ᱵᱟᱲᱟᱭᱟ ᱤᱧ ᱫᱚ ᱨᱮᱸᱜᱮᱡ ᱫᱚ ᱵᱟᱹᱧ ᱛᱟᱦᱮᱸ ᱠᱟᱱᱟ, ᱟᱢ ᱜᱮ ᱨᱮᱸᱜᱮᱡ ᱱᱟᱪᱟᱨ ᱧᱩᱢ ᱪᱷᱟᱹᱴᱭᱟᱹᱨ ᱠᱟᱛᱮ 2000 ᱥᱟᱞᱮ ᱨᱮ ᱠᱟᱹᱦᱩ ᱞᱮᱠᱟᱢ ᱪᱷᱩᱲᱭᱟᱹᱣ ᱟᱹᱫᱤᱧ ᱛᱟᱨᱟ ᱠᱮᱪᱟᱜ ᱨᱩᱴᱤ ᱟᱨ ᱤᱥᱤᱱ ᱯᱩᱦᱩ ᱫᱟᱠᱟ᱾ 2003 ᱥᱟᱞᱮ ᱨᱮ ᱤᱧᱟᱹᱜ ᱦᱚᱢᱚᱨ ᱦᱟᱞᱟᱝ ᱧᱮᱞᱛᱮ ᱥᱤᱠᱤᱲ ᱢᱚᱱᱮᱛᱮᱢ ᱥᱩᱨ ᱟᱹᱫᱤᱧᱟ ᱠᱩᱴᱤ ᱵᱟᱹᱱᱩᱜ ᱨᱟᱥᱮ ᱟᱨ ᱡᱷᱟᱲᱠᱷᱚᱸᱰ ᱦᱟᱣ ᱪᱟᱠᱷᱱᱟ᱾ ᱤᱧᱤᱧ ᱵᱟᱲᱟᱭᱟ, ᱤᱧᱤᱧ ᱵᱟᱲᱟᱭᱟ, ᱤᱧ ᱪᱮᱛᱟᱱ ᱫᱩᱞᱟᱹᱲ ᱫᱚ ᱛᱟᱢ ᱨᱚᱲ ᱞᱟᱸᱫᱟ ᱪᱮᱛᱟᱱ ᱪᱮᱛᱟᱱ ᱜᱟᱹᱦᱤᱨ ᱜᱟᱹᱫᱤᱭᱟᱹᱣ ᱜᱮ ᱵᱟᱹᱱᱩᱜ ᱛᱟᱢ᱾ ᱤᱧᱟᱹᱜ ᱡᱚᱦᱟ ᱞᱩᱴᱤ ᱨᱮ ᱡᱚᱫ ᱠᱟᱛᱮ ᱥᱟᱹᱠᱲᱤ ᱩᱫᱩᱜ ᱮᱫᱟᱢ ᱥᱟᱹᱣᱠᱟᱹᱨᱤ᱾ ᱞᱟᱡ ᱨᱮᱸᱜᱮᱡ ᱛᱮᱢ ᱡᱮᱱᱴᱮ ᱠᱤᱫᱤᱧ ᱛᱮ ᱢᱤᱛᱟᱹᱧ ᱠᱟᱱᱟᱢ ᱤᱧ ᱫᱚ ᱴᱮᱱᱴᱮ ᱞᱤᱪᱟᱹᱲ ᱞᱟᱛᱟᱨ ᱡᱟᱹᱛᱤ᱾ ᱤᱧᱤᱧ ᱵᱟᱲᱟᱭᱟ, ᱤᱧᱤᱧ ᱵᱟᱲᱟᱭᱟ ᱤᱧᱟᱹᱜ ᱵᱩᱠᱟᱹ ᱵᱷᱤᱴᱟᱹ ᱞᱟᱛᱟᱨ ᱨᱮ ᱡᱟᱦᱟᱸ ᱛᱚᱯᱟ ᱢᱮᱱᱟᱜᱼᱟ, ᱚᱱᱟ ᱫᱚ ᱥᱚᱱᱟ ᱨᱩᱯᱟᱹ ᱦᱤᱨᱟᱹ᱾ ᱟᱢᱟᱜ ᱢᱟ ᱵᱩᱠᱟᱹ ᱛᱚᱯᱟ ᱵᱷᱤᱴᱟᱹ ᱜᱮ ᱵᱟᱹᱱᱩᱜ ᱛᱟᱢ᱾ ᱵᱚᱨᱜᱟ ᱵᱷᱤᱴᱟᱹ ᱨᱮᱢ ᱛᱚᱯᱟ ᱟᱠᱟᱫ ᱜᱚᱡ ᱢᱟᱹᱱᱢᱤ ᱜᱤᱨᱟᱹ᱾ ᱤᱧᱤᱧ ᱵᱟᱲᱟᱭᱟ, ᱤᱧᱤᱧ ᱵᱟᱲᱟᱭᱟ ᱱᱤᱛ ᱦᱚᱸ ᱞᱟᱞᱮ ᱪᱟᱯᱮᱜ ᱠᱟᱱ ᱛᱟᱢᱟ ᱟᱢᱟᱜ ᱞᱟᱞᱚᱪ ᱩᱞᱤ ᱫᱟᱜ᱾ ᱛᱟᱞᱟ ᱠᱚᱲᱟᱢ ᱨᱮ ᱞᱮᱵᱮᱫ ᱠᱟᱛᱮᱢ ᱨᱮᱡᱤᱧ ᱞᱟᱹᱜᱤᱫ᱾ ᱤᱧ ᱵᱟᱧᱪᱟᱜ ᱢᱟᱹᱫᱽᱞᱤ ᱢᱩᱫᱟᱹᱢ ᱨᱟᱹᱯᱩᱫ ᱞᱟᱹᱜᱤᱫ ᱮᱢ ᱨᱟᱜᱽ ᱴᱷᱟᱠᱟᱜ ᱠᱟᱱ ᱤᱧᱟᱹᱜ ᱡᱩᱢᱤᱫ ᱡᱟᱹᱛᱤᱭᱟᱹᱨᱤ ᱦᱟᱹᱛᱭᱟᱹᱨ᱾ ᱚᱨ ᱛᱚᱯᱟᱜ ᱮᱢ ᱚᱨᱟᱵᱚᱨᱟᱭᱮᱫ ᱤᱧᱟᱹᱜ ᱡᱩᱢᱤᱫ, ᱤᱧᱟᱹᱜ ᱥᱩᱞᱩᱠ ᱥᱤᱞᱤ ᱥᱩᱛᱟᱹᱢ᱾ ᱤᱧᱤᱧ ᱵᱟᱲᱟᱭᱟ, ᱤᱧᱤᱧ ᱵᱟᱲᱟᱭᱟ ᱜᱩᱞᱤ ᱜᱟᱛᱷᱟᱲ ᱟᱠᱟᱫᱟᱢ ᱤᱧᱟᱹᱜ ᱡᱤᱣᱤ ᱦᱚᱲᱢᱚ, ᱵᱷᱩᱞᱠᱟᱹᱣ ᱟᱠᱟᱫᱟᱢ ᱢᱟᱭᱟᱢ᱾ ᱨᱟᱡᱽ ᱢᱩᱜᱟᱹᱨ ᱛᱮ ᱠᱩᱴᱟᱹᱢ ᱠᱩᱴᱟᱹᱢ ᱛᱮ ᱞᱚᱦᱚ ᱡᱟᱹᱨᱤ ᱟᱠᱟᱫᱟᱢ ᱤᱧᱟᱹᱜ ᱦᱟᱛᱟᱝ᱾ ᱤᱧᱤᱧ ᱵᱟᱲᱟᱭᱟ, ᱤᱧᱤᱧ ᱵᱟᱲᱟᱭᱟ ᱟᱢ ᱫᱚ ᱵᱷᱟᱨᱚᱛ ᱟᱭᱳ ᱫᱚᱢ ᱵᱟᱝ ᱠᱟᱱᱟ, ᱟᱢ ᱫᱚ ᱤᱧᱤᱡ ᱪᱷᱩᱴᱠᱤ ᱟᱭᱳ᱾ ᱢᱤᱱᱟᱹᱧ ᱨᱮᱦᱚᱸ ᱟᱢ ᱠᱚᱞᱮ ᱨᱮ, ᱟᱫᱚ ᱤᱧ ᱵᱟᱹᱱᱩᱧᱟ ᱛᱮᱦᱮᱧ᱾ ᱚᱱᱟᱛᱤᱧ ᱚᱬᱦᱮ ᱨᱟᱦᱟᱭᱮᱫ, ᱤᱧᱟᱹᱜ ᱡᱤᱣᱤ ᱵᱟᱧᱪᱟᱣ ᱥᱮᱨᱮᱧ᱾ ᱫᱮᱵᱚᱱ ᱛᱤᱸᱜᱩᱱ ᱠᱷᱮᱨᱣᱟᱞ ᱵᱤᱨ, ᱮ ᱵᱤᱨ ᱦᱳ, ᱟᱫᱚ ᱵᱟᱵᱚᱱ ᱛᱟᱦᱮᱱ ᱟᱵᱚ ᱵᱚᱣᱟᱜ ᱨᱩᱸᱰᱟᱹ ᱛᱷᱤᱨ ᱦᱳ᱾ ᱫᱟᱨᱟᱭ ᱠᱟᱱᱟ ᱦᱩᱞ ᱢᱟᱦᱟ, ᱦᱩᱞ ᱜᱮ ᱫᱮᱵᱚᱱ ᱡᱟᱹᱨᱤ ᱦᱳ᱾ ᱦᱩᱞ ᱨᱮᱜᱮ ᱛᱚ ᱵᱟᱧᱪᱟᱜ ᱤᱛᱟᱹ, ᱫᱮᱵᱚᱱ ᱮᱨ ᱤᱨ ᱦᱳ, ᱫᱮᱵᱚᱱ ᱮᱨ ᱤᱨ ᱦᱳ, ᱫᱮᱵᱚᱱ ᱮᱨ ᱤᱨ ᱦᱳ᱾